ᱡᱚᱦᱟᱨ ᱜᱮ ᱜᱟᱛᱮ ᱠᱚ, ᱛᱮᱦᱮᱧ ᱟᱯᱮ ᱠᱚ ᱞᱟᱹᱜᱤᱫ ᱢᱤᱫᱴᱮᱱ ᱡᱤᱠᱮ ᱨᱤᱰᱮᱞ ᱵᱷᱤᱰᱤᱭᱳᱧ ᱵᱮᱱᱟᱣ ᱥᱟᱯᱲᱟᱣ ᱟᱹᱜᱩ ᱠᱟᱫᱟ᱾ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱥᱚᱜ ᱟᱹᱧ ᱱᱚᱣᱟ ᱵᱷᱤᱰᱤᱭᱳ ᱯᱮ ᱠᱩᱥᱤᱭᱟᱜᱼᱟ᱾ ᱟᱨ ᱤᱧᱟᱹᱜ ᱞᱟᱦᱟ ᱯᱟᱨᱴ ᱠᱚ ᱡᱩᱫᱤ ᱵᱟᱯᱮ ᱧᱮᱞ ᱠᱟᱜ ᱠᱷᱟᱡ, ᱪᱮᱛᱟᱱ ᱟᱭ ᱵᱟᱴᱚᱱ ᱨᱮ ᱠᱞᱤᱠ ᱠᱟᱛᱮᱫ ᱥᱮ ᱞᱟᱛᱟᱨ ᱰᱤᱥᱠᱨᱤᱯᱥᱚᱱ ᱨᱮᱦᱚᱸ ᱞᱤᱝᱠ ᱢᱮᱱᱟᱜᱼᱟ, ᱚᱸᱰᱮ ᱪᱟᱞᱟᱣ ᱠᱟᱛᱮᱫ ᱞᱟᱦᱟ ᱵᱷᱤᱰᱤᱭᱳ ᱠᱚᱯᱮ ᱧᱮᱞ ᱫᱟᱲᱮᱭᱟᱜᱼᱟ᱾ ᱟᱫᱚ ᱡᱟᱹᱥᱛᱤ ᱵᱟᱝ ᱵᱤᱞᱚᱢ ᱠᱟᱛᱮᱫ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱫᱮᱞᱟ ᱛᱮᱦᱮᱧᱟᱜ ᱵᱷᱤᱰᱤᱭᱳ ᱨᱮᱱᱟᱜ ᱯᱟᱹᱦᱤᱞ ᱱᱟᱢᱵᱟᱨ ᱵᱚᱱ ᱧᱮᱞᱟ, ᱟᱨ ᱱᱚᱣᱟ ᱫᱚ ᱞᱮᱵᱮᱞ 1 ᱠᱟᱱᱟ᱾ ᱱᱚᱣᱟ ᱯᱮ ᱧᱮᱞᱮᱫ ᱠᱟᱱ ᱥᱠᱨᱤᱱ ᱨᱮ ᱟᱭᱢᱟ ᱰᱷᱮᱨ ᱮᱢᱳᱡᱤ ᱢᱮᱱᱟᱜᱼᱟ, ᱟᱨ ᱡᱚᱛᱚ ᱮᱢᱳᱡᱤ ᱜᱮ ᱡᱩᱫᱟᱹ ᱡᱩᱫᱟᱹ ᱮᱢᱳᱡᱤ ᱠᱟᱱᱟ᱾ ᱛᱚᱵᱮ ᱱᱚᱣᱟ ᱠᱚ ᱛᱟᱞᱟᱨᱮ ᱱᱚᱝᱠᱟᱱ ᱮᱢᱳᱡᱤ ᱦᱚᱸ ᱢᱮᱱᱟᱜᱼᱟ ᱡᱮ ᱵᱟᱨᱭᱟ ᱮᱢᱳᱡᱤ ᱫᱚ ᱥᱮᱢ ᱥᱮᱢ ᱜᱮᱭᱟ᱾ ᱟᱫᱚ ᱢᱚᱡᱽ ᱛᱮ ᱯᱷᱳᱴᱳ ᱥᱮ ᱱᱚᱣᱟ ᱮᱢᱳᱡᱤ ᱢᱚᱡᱽ ᱛᱮ ᱧᱮᱞ ᱛᱟᱵᱚᱱ ᱯᱮ ᱟᱨ ᱞᱟᱹᱭ ᱛᱟᱵᱚᱱ ᱯᱮ ᱚᱠᱟ ᱠᱚ ᱮᱢᱳᱡᱤ ᱫᱚ ᱥᱮᱢ ᱥᱮᱢ ᱜᱮᱭᱟ ᱢᱮᱱᱛᱮ᱾ ᱚᱱᱟ ᱥᱮᱢ ᱮᱢᱳᱡᱤ ᱫᱚ ᱱᱚᱣᱟ ᱡᱟᱭᱜᱟ ᱨᱮ ᱛᱟᱦᱮᱸ ᱠᱟᱱᱟ᱾ ᱫᱮᱞᱟ ᱞᱮᱵᱮᱞ 2 ᱵᱚᱱ ᱧᱮᱞᱟ᱾ ᱟᱨ ᱱᱚᱣᱟ ᱫᱚ ᱛᱷᱚᱲᱟ ᱜᱟᱱ ᱦᱟᱨᱰ ᱧᱚᱜ ᱜᱮᱭᱟ᱾ ᱱᱚᱣᱟ ᱨᱮᱦᱚᱸ ᱵᱟᱨᱭᱟ ᱥᱮᱢ ᱮᱢᱳᱡᱤ ᱢᱮᱱᱟᱜᱼᱟ᱾ ᱢᱚᱡᱽ ᱛᱮ ᱧᱮᱞ ᱛᱟᱵᱚᱱ ᱯᱮ ᱟᱨ ᱱᱚᱣᱟ ᱨᱮᱱᱟᱜ ᱮᱱᱥᱟᱨ ᱯᱮ ᱧᱟᱢ ᱞᱮᱠᱷᱟᱱ ᱞᱟᱛᱟᱨ ᱨᱮᱯᱮ ᱠᱚᱢᱮᱱᱴ ᱫᱟᱲᱮᱭᱟᱜᱼᱟ᱾ ᱚᱱᱟ ᱥᱮᱢ ᱮᱢᱳᱡᱤ ᱫᱚ ᱱᱚᱣᱟ ᱡᱟᱭᱜᱟ ᱨᱮ ᱛᱟᱦᱮᱸ ᱠᱟᱱᱟ᱾ ᱛᱤᱱᱟᱹᱜ ᱦᱚᱲ ᱯᱮ ᱧᱟᱢ ᱞᱮᱫᱟ, ᱯᱞᱤᱡ ᱵᱷᱤᱰᱤᱭᱳ ᱞᱟᱭᱤᱠ ᱟᱜ ᱛᱟᱵᱚᱱ ᱯᱮ᱾ ᱫᱮᱞᱟ ᱱᱮᱠᱥᱴ ᱞᱮᱵᱮᱞ ᱵᱚᱱ ᱧᱮᱞᱟ᱾ ᱟᱨ ᱱᱚᱣᱟ ᱫᱚ ᱚᱱᱟ ᱠᱷᱚᱱ ᱦᱚᱸ ᱦᱟᱨᱰ ᱧᱚᱜ ᱜᱮᱭᱟ᱾ ᱱᱚᱣᱟ ᱨᱮᱦᱚᱸ ᱵᱟᱨᱭᱟ ᱥᱮᱢ ᱮᱢᱳᱡᱤ ᱢᱮᱱᱟᱜᱼᱟ᱾ ᱢᱚᱡᱽ ᱛᱮ ᱧᱮᱞ ᱛᱟᱵᱚᱱ ᱯᱮ ᱟᱨ ᱮᱱᱥᱟᱨ ᱯᱮ ᱧᱟᱢ ᱞᱮᱠᱷᱟᱱ ᱞᱟᱛᱟᱨ ᱨᱮ ᱠᱚᱢᱮᱱᱴ ᱛᱟᱵᱚᱱ ᱯᱮ᱾ ᱟᱨ ᱚᱱᱟ ᱥᱮᱢ ᱮᱢᱳᱡᱤ ᱫᱚ ᱱᱚᱣᱟ ᱠᱤᱱ ᱡᱟᱭᱜᱟ ᱨᱮ ᱢᱮᱱᱟᱜᱼᱟ᱾ ᱱᱚᱣᱟ ᱠᱚ ᱯᱮᱭᱟ ᱞᱮᱵᱮᱞ ᱨᱮ ᱛᱤᱱᱟᱹᱜ ᱞᱮᱵᱮᱞ ᱨᱮᱭᱟᱜ ᱮᱱᱥᱟᱨ ᱯᱮ ᱮᱢ ᱫᱟᱲᱮᱭᱟᱫᱟ, ᱠᱚᱢᱮᱱᱴ ᱠᱟᱛᱮ ᱡᱟᱹᱨᱩᱲ ᱯᱮ ᱵᱟᱰᱟᱭ ᱦᱚᱪᱚᱧᱟ᱾ ᱫᱮᱞᱟ ᱱᱮᱠᱥᱴ ᱯᱟᱡᱟᱞ ᱵᱚᱱ ᱧᱮᱞᱟ᱾ ᱥᱠᱨᱤᱱ ᱨᱮᱯᱮ ᱧᱮᱞ ᱮᱫᱟ ᱯᱮᱭᱟ ᱜᱤᱞᱟᱹᱥ ᱢᱮᱱᱟᱜᱼᱟ ᱟᱨ ᱢᱤᱫᱴᱮᱱ ᱵᱚᱞ ᱞᱟᱛᱟᱨ ᱨᱮ ᱢᱮᱱᱟᱜᱼᱟ, ᱴᱷᱤᱠ ᱜᱮᱭᱟ᱾ ᱟᱨ ᱤᱧ ᱚᱱᱟ ᱵᱚᱞ ᱚᱱᱟ ᱜᱤᱞᱟᱹᱥ ᱨᱮᱧ ᱵᱷᱚᱨᱟᱣᱟ ᱟᱨ ᱚᱱᱟ ᱜᱤᱞᱟᱹᱥ ᱛᱷᱚᱲᱟ ᱜᱟᱱᱤᱧ ᱦᱟᱱᱛᱮ ᱱᱟᱛᱮᱭᱟ ᱟᱨ ᱟᱯᱮ ᱞᱟᱹᱭ ᱦᱩᱭᱩᱜ ᱛᱟᱯᱮᱭᱟ ᱚᱠᱟᱴᱟᱜ ᱱᱟᱢᱵᱟᱨ ᱨᱮ ᱥᱮ ᱚᱠᱟᱴᱟᱜ ᱜᱤᱞᱟᱹᱥ ᱨᱮ ᱚᱱᱟ ᱵᱚᱞ ᱢᱮᱱᱟᱜᱼᱟ᱾ ᱢᱚᱡᱽ ᱛᱮ ᱜᱤᱞᱟᱹᱥ ᱧᱮᱞ ᱛᱟᱵᱚᱱ ᱯᱮ ᱟᱨ ᱞᱟᱹᱭ ᱛᱟᱵᱚᱱ ᱯᱮ᱾ ᱫᱮᱞᱟ ᱛᱚᱵᱮ ᱵᱚᱱ ᱧᱮᱞᱟ᱾ ᱢᱚᱡᱽ ᱛᱮ ᱠᱚᱭᱚᱜ ᱛᱷᱤᱨ ᱠᱟᱜ ᱛᱟᱵᱚᱱ ᱯᱮ ᱟᱨ ᱵᱟᱝᱠᱷᱟᱱ ᱱᱚᱣᱟ ᱨᱮᱱᱟᱜ ᱨᱚᱲ ᱨᱩᱣᱟᱹᱲ ᱫᱚ ᱵᱟᱯᱮ ᱮᱢ ᱫᱟᱲᱮᱭᱟᱜᱼᱟ᱾ ᱢᱟ ᱱᱤᱛᱚᱜ ᱞᱟᱹᱭ ᱛᱟᱵᱚᱱ ᱯᱮ, ᱚᱱᱟ ᱯᱮᱭᱟ ᱜᱤᱞᱟᱹᱥ ᱢᱩᱫᱽ ᱨᱮ ᱚᱠᱟᱴᱟᱜ ᱜᱤᱞᱟᱹᱥ ᱨᱮ ᱚᱱᱟ ᱵᱚᱞ ᱢᱮᱱᱟᱜᱼᱟ? ᱟᱯᱮ ᱮᱱᱥᱟᱨ ᱞᱟᱛᱟᱨ ᱨᱮ ᱠᱚᱢᱮᱱᱴ ᱛᱟᱵᱚᱱ ᱯᱮ᱾ ᱟᱥᱚᱜ ᱠᱟᱹᱱᱟᱹᱧ ᱱᱚᱣᱟ ᱨᱮᱱᱟᱜ ᱨᱚᱲ ᱨᱩᱣᱟᱹᱲ ᱯᱮ ᱧᱟᱢ ᱠᱮᱫᱟ, ᱟᱨ ᱡᱩᱫᱤ ᱵᱟᱯᱮ ᱧᱟᱢ ᱞᱮᱫ ᱠᱷᱟᱡ ᱫᱮᱞᱟ ᱤᱧᱤᱧ ᱞᱟᱹᱭ ᱯᱮ ᱠᱟᱱᱟ᱾ ᱚᱱᱟ ᱵᱚᱞ ᱫᱚ ᱱᱟᱢᱵᱟᱨ C ᱨᱮ ᱛᱟᱦᱮᱸ ᱠᱟᱱᱟ᱾ ᱫᱮᱞᱟ ᱱᱮᱠᱥᱴ ᱯᱟᱡᱟᱞ ᱵᱚᱱ ᱧᱮᱞᱟ᱾ ᱱᱚᱣᱟ ᱫᱚ ᱢᱤᱫᱴᱮᱱ ᱡᱚ ᱡᱤᱱᱤᱥ ᱨᱮᱭᱟᱜ ᱫᱚᱠᱟᱱ ᱠᱟᱱᱟ, ᱟᱨ ᱱᱚᱣᱟ ᱫᱚᱠᱟᱱ ᱨᱮ ᱟᱹᱰᱤ ᱟᱭᱢᱟ ᱡᱚ ᱡᱤᱱᱤᱥ ᱢᱮᱱᱟᱜᱼᱟ᱾ ᱟᱨ ᱟᱯᱮ ᱢᱚᱡᱽ ᱛᱮ ᱱᱚᱣᱟ ᱧᱮᱞ ᱛᱟᱵᱚᱱ ᱯᱮ, ᱟᱨ ᱱᱚᱣᱟ ᱪᱮᱛᱟᱱ ᱨᱮ ᱢᱤᱫᱴᱮᱱ ᱠᱩᱠᱞᱤᱧ ᱫᱚᱦᱚᱭᱟ᱾ ᱢᱟ ᱱᱤᱛᱚᱜ ᱞᱟᱹᱭ ᱛᱟᱵᱚᱱ ᱯᱮ, ᱱᱚᱣᱟ ᱫᱚᱠᱟᱱ ᱨᱮ ᱢᱤᱫᱴᱮᱱ ᱜᱩᱰᱩᱭ ᱪᱩᱠᱩ ᱟᱠᱟᱱᱟ, ᱟᱨ ᱩᱱᱤ ᱜᱩᱰᱩ ᱚᱠᱟ ᱴᱷᱮᱡ ᱢᱮᱱᱟᱭᱟ, ᱚᱱᱟ ᱟᱯᱮ ᱫᱚ ᱞᱟᱹᱭ ᱦᱩᱭᱩᱜ ᱛᱟᱯᱮᱭᱟ᱾ ᱡᱩᱫᱤ ᱯᱮ ᱧᱮᱞ ᱧᱟᱢ ᱞᱮᱠᱷᱟᱡ ᱞᱟᱛᱟᱨ ᱨᱮ ᱠᱚᱢᱮᱱᱴ ᱛᱟᱵᱚᱱ ᱯᱮ᱾ ᱟᱥᱚᱜ ᱠᱟᱹᱱᱟᱹᱧ ᱧᱮᱞ ᱧᱟᱢ ᱠᱮᱫᱮ ᱯᱮ, ᱟᱨ ᱡᱩᱫᱤ ᱵᱟᱯᱮ ᱧᱮᱞ ᱧᱟᱢ ᱠᱮᱫᱮ ᱠᱷᱟᱡ ᱫᱮᱞᱟ ᱤᱧᱤᱧ ᱞᱟᱹᱭ ᱯᱮ ᱠᱟᱱᱟ, ᱩᱱᱤ ᱫᱚ ᱚᱱᱮ ᱚᱱᱟ ᱡᱟᱭᱜᱟ ᱨᱮ ᱛᱟᱦᱮᱸ ᱠᱟᱱᱟ᱾ ᱫᱮᱞᱟ ᱱᱮᱠᱥᱴ ᱯᱟᱡᱟᱞ ᱵᱚᱱ ᱧᱮᱞᱟ᱾ ᱥᱠᱨᱤᱱ ᱨᱮᱯᱮ ᱧᱮᱞ ᱮᱫᱟ ᱢᱤᱫᱴᱮᱱ ᱜᱷᱩᱲᱤ ᱨᱮᱭᱟᱜ ᱯᱷᱳᱴᱳ, ᱟᱨ ᱱᱚᱣᱟ ᱜᱷᱩᱲᱤ ᱢᱚᱡᱽ ᱛᱮ ᱧᱮᱞ ᱠᱟᱛᱮ ᱞᱟᱹᱭ ᱛᱟᱵᱚᱱ ᱯᱮ, ᱱᱚᱣᱟ ᱜᱷᱩᱲᱤ ᱨᱮ ᱪᱮᱫ ᱵᱷᱩᱞ ᱢᱮᱱᱟᱜᱼᱟ ᱥᱮ ᱪᱮᱫ ᱫᱚᱥ ᱢᱮᱱᱟᱜᱼᱟ᱾ ᱜᱷᱩᱲᱤ ᱢᱚᱡᱽ ᱛᱮ ᱧᱮᱞ ᱯᱮ ᱟᱨ ᱟᱯᱮᱭᱟᱜ ᱮᱱᱥᱟᱨ ᱯᱮ ᱧᱟᱢ ᱞᱮᱠᱷᱟᱱ ᱞᱟᱛᱟᱨ ᱨᱮ ᱠᱚᱢᱮᱱᱴ ᱛᱟᱵᱚᱱ ᱯᱮ᱾ ᱚᱱᱟ ᱜᱷᱩᱲᱤ ᱡᱩᱫᱤ ᱢᱚᱡᱽ ᱛᱮᱯᱮ ᱧᱮᱞ ᱞᱮᱠᱷᱟᱡ ᱯᱮ ᱧᱮᱞᱟ, ᱚᱱᱟ 6 ᱡᱟᱭᱜᱟ ᱨᱮ ᱵᱟᱨᱭᱟ 6 ᱚᱞ ᱢᱮᱱᱟᱜᱼᱟ᱾ ᱟᱨ ᱚᱱᱟ ᱜᱷᱩᱲᱤ ᱨᱮᱫᱚ ᱚᱱᱟ ᱜᱮ ᱵᱷᱩᱞ ᱛᱟᱦᱮᱸ ᱠᱟᱱᱟ᱾ ᱫᱮᱞᱟ ᱱᱮᱠᱥᱴ ᱠᱚᱥᱪᱮᱱ ᱵᱚᱱ ᱧᱮᱞᱟ᱾ ᱱᱚᱜᱼᱚᱭ ᱯᱮ ᱧᱮᱞᱮᱫ ᱠᱟᱱ ᱥᱠᱨᱤᱱ ᱨᱮ ᱢᱤᱫᱴᱮᱱ ᱯᱷᱳᱴᱳ᱾ ᱱᱚᱣᱟ ᱯᱷᱳᱴᱳ ᱨᱮ ᱧᱮᱞ ᱠᱟᱛᱮ ᱞᱟᱹᱭ ᱛᱟᱵᱚᱱ ᱯᱮ ᱛᱤᱱᱟᱹᱜ ᱡᱟᱱᱣᱟᱨ ᱢᱮᱱᱟᱜ ᱠᱚᱣᱟ᱾ ᱯᱷᱳᱴᱳ ᱢᱚᱡᱽ ᱛᱮ ᱧᱮᱞ ᱛᱟᱵᱚᱱ ᱯᱮ, ᱟᱨ ᱵᱟᱝᱠᱷᱟᱱ ᱱᱚᱣᱟ ᱨᱮᱱᱟᱜ ᱨᱚᱲ ᱨᱩᱣᱟᱹᱲ ᱦᱚᱸ ᱵᱟᱯᱮ ᱮᱢ ᱫᱟᱲᱮᱭᱟᱜᱼᱟ᱾ ᱱᱚᱣᱟ ᱯᱷᱳᱴᱳ ᱨᱮᱫᱚ ᱴᱳᱴᱟᱞ ᱨᱮ 13ᱴᱤ ᱡᱟᱱᱣᱟᱨ ᱢᱮᱱᱟᱜ ᱠᱚᱣᱟ᱾ ᱛᱤᱱᱟᱹᱜ ᱦᱚᱲ ᱱᱚᱣᱟ ᱨᱮᱱᱟᱜ ᱨᱚᱲ ᱨᱩᱣᱟᱹᱲ ᱯᱮ ᱧᱟᱢ ᱫᱟᱲᱮᱭᱟᱫᱟ, ᱯᱞᱤᱡ ᱵᱷᱤᱰᱤᱭᱳ ᱞᱟᱭᱤᱠ ᱟᱜ ᱛᱟᱵᱚᱱ ᱯᱮ᱾ ᱡᱩᱫᱤ ᱱᱚᱣᱟ ᱪᱮᱱᱮᱞ ᱠᱷᱚᱱ ᱫᱤᱱᱟᱹᱢ ᱜᱮ ᱱᱚᱝᱠᱟᱱ ᱵᱷᱤᱰᱤᱭᱳ ᱧᱟᱢ ᱥᱟᱱᱟᱭᱮᱫ ᱯᱮ ᱠᱷᱟᱱ, ᱱᱚᱣᱟ ᱪᱮᱱᱮᱞ ᱥᱟᱵᱥᱠᱨᱟᱭᱤᱵ ᱠᱟᱛᱮ ᱚᱱᱟ ᱥᱩᱨ ᱨᱮ ᱢᱮᱱᱟᱜ ᱵᱮᱞ ᱟᱭᱠᱚᱱ ᱴᱤᱯᱟᱹᱣ ᱠᱟᱛᱟ ᱵᱚᱱ ᱯᱮ, ᱡᱮᱢᱚᱱ ᱡᱚᱠᱷᱚᱱ ᱜᱮ ᱤᱧ ᱱᱚᱝᱠᱟᱱ ᱵᱷᱤᱰᱤᱭᱳᱧ ᱟᱯᱞᱳᱰ, ᱡᱚᱛᱚ ᱠᱷᱚᱱ ᱞᱟᱦᱟ ᱨᱮ ᱟᱯᱮ ᱴᱷᱮᱱ ᱥᱮᱴᱮᱨᱚᱜ᱾ ᱟᱨ ᱟᱯᱮ ᱨᱮᱱ ᱜᱟᱛᱮ ᱠᱚ ᱴᱷᱮᱱ ᱥᱮᱭᱟᱨ ᱫᱚ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ ᱛᱤᱦᱤᱧ ᱫᱚ ᱤᱱᱠᱟ ᱜᱮ, ᱟᱨᱦᱚᱸ ᱵᱚᱱ ᱧᱟᱯᱟᱢᱚᱜᱼᱟ ᱱᱮᱠᱥᱴ ᱵᱷᱤᱰᱤᱭᱳ ᱨᱮ᱾